ᱤᱧᱟᱹᱝ ᱠᱟᱛᱷᱟ ᱫᱚ ᱢᱟᱨᱟᱝ ᱵᱩᱨᱩ ᱠᱷᱚᱱ ᱜᱤᱧ ᱮᱦᱚᱵ ᱛᱟᱵᱚᱱᱟ᱾ ᱠᱟᱦᱮ ᱠᱤ ᱱᱤᱛᱚᱜ ᱵᱚᱨᱛᱚᱢᱟᱱ ᱥᱚᱢᱚᱭ ᱨᱮ ᱢᱟᱨᱟᱝ ᱵᱩᱨᱩ ᱫᱚ ᱥᱮ ᱢᱟᱨᱟᱝ ᱵᱩᱨᱩ ᱢᱮᱱ ᱠᱟᱛᱮ ᱡᱟᱦᱟᱸᱭᱴᱟᱜ ᱵᱚᱱ ᱢᱟᱱᱟᱣ ᱫᱮ ᱠᱟᱱ, ᱜᱟᱱᱟᱣ ᱫᱮ ᱠᱟᱱ, ᱩᱱᱤ ᱫᱚ ᱟᱵᱚᱨᱮᱱ ᱥᱤᱥᱤᱨᱡᱟᱹᱣᱤᱡ ᱠᱟᱱ ᱛᱟᱵᱚᱱᱟᱭ᱾ ᱟᱨ ᱩᱱᱤ ᱴᱷᱮᱱ ᱜᱮ ᱱᱚᱝᱠᱟᱱᱟᱜ ᱥᱮᱸᱜᱮᱞ ᱠᱚ ᱞᱟᱜᱟᱣ ᱠᱟᱫᱟ, ᱡᱟᱦᱟᱸᱴᱟᱜ ᱫᱚ ᱮᱠᱫᱚᱢ ᱵᱟᱝ ᱥᱟᱦᱟᱜ ᱞᱮᱠᱟ᱾ ᱟᱫᱚ ᱚᱱᱟ ᱤᱭᱟᱹᱛᱮ ᱤᱧ ᱢᱮᱢᱮᱱ ᱥᱟᱱᱟᱧᱟ ᱱᱚᱰᱮ ᱡᱮ ᱢᱟᱨᱟᱝ ᱵᱩᱨᱩ ᱨᱮᱭᱟᱜ ᱠᱟᱛᱷᱟ ᱥᱟᱱᱟᱢ ᱞᱮᱠᱟᱱᱟᱜ ᱤᱧ ᱵᱟᱲᱟᱭ ᱦᱚᱪᱚ ᱯᱮᱭᱟ᱾ ᱟᱨ ᱟᱯᱮ ᱦᱚᱸ ᱱᱚᱰᱮ ᱠᱷᱚᱱ ᱟᱸᱡᱚᱢ ᱠᱟᱛᱮ ᱡᱟᱦᱟᱸ ᱫᱷᱟᱹᱨᱤᱡ ᱜᱮᱯᱮ ᱫᱟᱬᱟ ᱪᱟᱞᱟᱜᱼᱟ, ᱚᱸᱰᱮ ᱨᱮᱱ ᱦᱚᱲ ᱦᱚᱸ ᱟᱵᱚᱨᱮᱱ ᱵᱟᱲᱟᱭ ᱦᱚᱪᱚ ᱠᱚ ᱛᱟᱵᱚᱱ ᱯᱮ᱾ ᱵᱚᱭᱦᱟ ᱠᱚ, ᱢᱟᱨᱟᱝ ᱵᱩᱨᱩ ᱫᱚ ᱟᱵᱚᱣᱟᱜ ᱚᱱᱟ ᱥᱛᱷᱟᱱ ᱨᱮ ᱢᱮᱱᱟᱜᱼᱟ, ᱡᱟᱦᱟᱸᱴᱟᱜ ᱫᱚ ᱜᱤᱨᱤᱰᱤ ᱡᱤᱞᱟᱹ ᱯᱤᱨᱡᱷᱟᱲ ᱛᱷᱟᱱᱟ ᱨᱮ ᱢᱮᱱᱟᱜᱼᱟ᱾ ᱟᱨ ᱚᱸᱰᱮ ᱫᱚ ᱚᱱᱟ ᱢᱟᱨᱟᱝ ᱵᱩᱨᱩ ᱪᱚᱴ ᱨᱮᱜᱮ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱛᱷᱟᱱ ᱦᱚᱸ ᱢᱮᱱᱟᱜᱼᱟ, ᱡᱟᱦᱟᱸᱴᱟᱜ ᱫᱚ ᱢᱟᱨᱟᱝ ᱵᱩᱨᱩ ᱡᱩᱜᱽ ᱡᱟᱦᱮᱨ ᱛᱷᱟᱱ ᱫᱚ ᱯᱩᱨᱟᱹ ᱫᱷᱟᱹᱨᱛᱤ ᱨᱮ ᱢᱤᱫᱴᱮᱡ ᱜᱮ ᱛᱟᱵᱚᱱᱟ, ᱡᱟᱦᱟᱸᱴᱟᱜ ᱫᱚ ᱢᱟᱨᱟᱝ ᱵᱩᱨᱩ ᱪᱚᱴ ᱨᱮ ᱢᱮᱱᱟᱜᱼᱟ᱾ ᱟᱨ ᱚᱱᱟ ᱠᱷᱚᱱ ᱞᱟᱛᱟᱨ ᱧᱚᱜ ᱨᱮ ᱫᱤᱥᱚᱢ ᱢᱟᱹᱡᱷᱤ ᱛᱷᱟᱱ ᱢᱮᱱᱟᱜ ᱛᱟᱵᱚᱱᱟ᱾ ᱟᱨ ᱚᱱᱟ ᱢᱟᱨᱟᱝ ᱵᱩᱨᱩ ᱠᱷᱚᱱ ᱯᱩᱨᱩᱵ ᱱᱟᱠᱷᱟ ᱨᱮ ᱞᱚ ᱵᱤᱨ ᱵᱟᱹᱭᱥᱤ ᱢᱮᱱᱟᱜᱼᱟ, ᱡᱟᱦᱟᱸᱴᱟᱜ ᱫᱚ ᱥᱩᱦᱨᱟᱭᱟ ᱯᱚᱧᱪᱟᱭᱮᱛ ᱚᱱᱛᱚᱨᱜᱚᱛ, ᱚᱸᱰᱮ ᱱᱚᱠᱟᱱᱤᱭᱟ ᱯᱚᱧᱪᱟᱭᱮᱛ ᱚᱱᱛᱚᱨᱜᱚᱛ ᱥᱩᱦᱨᱟᱭᱟ ᱟᱛᱳ ᱨᱮ ᱢᱮᱱᱟᱜᱼᱟ᱾ ᱟᱫᱚ ᱵᱚᱭᱦᱟ, ᱚᱸᱰᱮ ᱫᱚ ᱚᱱᱟ ᱢᱟᱨᱟᱝ ᱵᱩᱨᱩ ᱨᱮᱫᱚ ᱟᱵᱚ ᱠᱷᱚᱱ ᱥᱟᱱᱛᱟᱲ ᱟᱹᱫᱤᱵᱟᱹᱥᱤ ᱟᱞᱟᱣᱮ ᱡᱮᱱ ᱫᱷᱚᱨᱚᱢ ᱠᱚᱣᱟᱜ ᱦᱚᱸ ᱚᱸᱰᱮ ᱢᱚᱱᱫᱤᱨ ᱠᱚ ᱵᱮᱱᱟᱣ ᱟᱠᱟᱫᱟ᱾ ᱟᱫᱚ ᱠᱩᱪ ᱫᱤᱱ ᱠᱷᱚᱱ ᱚᱸᱰᱮᱱᱟᱜ ᱪᱟᱞᱟᱜ ᱠᱟᱱᱟ ᱡᱮ ᱩᱱᱠᱩ ᱡᱮᱱ ᱠᱚ ᱫᱟᱣᱟᱭᱮᱫᱟ ᱢᱮᱱᱛᱮ ᱱᱚᱣᱟ ᱵᱩᱨᱩ ᱫᱚ ᱟᱞᱮᱭᱟᱜ ᱠᱟᱱᱟ᱾ ᱟᱫᱚ ᱟᱹᱰᱤ ᱯᱟᱹᱦᱤᱞ ᱫᱚᱠᱚ ᱜᱩᱞ ᱵᱟᱲᱟ ᱠᱮᱫᱟ, ᱫᱤᱱ ᱦᱚᱞ ᱯᱟᱞᱚᱢ ᱵᱚᱱ ᱧᱮᱞᱮᱫ ᱠᱟᱱ ᱜᱮᱭᱟ ᱦᱳᱣᱟᱴᱥᱚᱯ ᱠᱚᱨᱮ᱾ ᱟᱵᱚᱨᱮᱱ ᱦᱚᱲ ᱚᱠᱚᱭᱴᱟᱜ ᱵᱟᱝ ᱫᱚ ᱱᱮᱛᱟ ᱢᱚᱱᱛᱨᱤ ᱠᱚ ᱜᱩᱞ ᱵᱟᱲᱟ ᱞᱮᱫᱟ, ᱵᱟᱝ ᱫᱚ ᱚᱱᱟ ᱨᱮᱭᱟᱜ ᱥᱟᱣᱟᱞ ᱨᱮᱭᱟᱜ ᱡᱚᱵᱟᱵ ᱠᱚ ᱮᱢ ᱵᱟᱲᱟ ᱞᱮᱫᱟ, ᱡᱚᱛᱚ ᱜᱮ ᱛᱷᱤᱨ ᱛᱷᱟᱢ ᱠᱚ ᱛᱟᱦᱮᱸᱭᱮᱱᱟ᱾ ᱢᱮᱱᱠᱷᱟᱱ ᱫᱤᱱ ᱠᱟᱞᱚᱢ ᱦᱚᱸ ᱢᱤᱫ ᱫᱷᱟᱣ ᱱᱚᱝᱠᱟ ᱦᱩᱭᱱᱟ, 22/1/2022 ᱨᱮ ᱱᱚᱛᱮ ᱵᱟᱝᱜᱟᱞ ᱥᱟᱭᱤᱰ ᱠᱷᱚᱱ ᱜᱮ ᱵᱟᱝᱜᱟᱞᱤ ᱠᱚ ᱪᱟᱞᱟᱣ ᱞᱮᱱᱟ ᱚᱸᱰᱮ ᱯᱤᱠᱱᱤᱠ ᱢᱟᱱᱟᱣ ᱞᱟᱹᱜᱤᱫ ᱛᱮ᱾ ᱥᱤᱢ ᱠᱚᱦᱚᱸ ᱠᱚ ᱤᱫᱤ ᱟᱠᱟᱫ ᱠᱚ ᱛᱟᱦᱮᱱᱟ᱾ ᱟᱫᱚ ᱩᱱ ᱨᱮᱦᱚᱸ ᱡᱮᱱ ᱫᱷᱚᱨᱚᱢ ᱯᱩᱨᱟᱹ ᱵᱷᱟᱭᱨᱟᱞ ᱠᱮᱫᱟ ᱠᱚ, ᱟᱫᱚ ᱠᱚ ᱢᱮᱱᱫᱟ ᱥᱟᱱᱛᱟᱞ ᱟᱹᱫᱤᱵᱟᱹᱥᱤ ᱜᱮ ᱱᱚᱣᱟ ᱫᱚᱠᱚ ᱠᱟᱹᱢᱤᱭᱮᱫᱟ, ᱟᱨ ᱱᱚᱰᱮᱱᱟᱜ ᱛᱤᱨᱛᱷ ᱥᱛᱷᱚᱞ ᱟᱞᱮᱭᱟᱜ ᱠᱚ ᱵᱟᱹᱲᱤᱡ ᱮᱫ ᱠᱟᱱ ᱛᱟᱞᱮᱭᱟ᱾ ᱛᱚ ᱩᱱ ᱨᱮᱦᱚᱸ ᱟᱵᱚ ᱫᱷᱟᱹᱨᱛᱤ ᱨᱮ ᱯᱩᱨᱟᱹ ᱫᱩᱱᱤᱭᱟᱹ ᱨᱮᱠᱚ ᱨᱮᱞᱤ ᱠᱮᱫᱟ ᱠᱚ, ᱡᱩᱞᱩᱥ ᱠᱮᱫᱟ ᱠᱚ᱾ ᱩᱱ ᱨᱮ ᱟᱞᱮ ᱚᱸᱰᱮ ᱨᱮᱱ ᱡᱟᱦᱟᱸᱭ ᱫᱚ ᱫᱷᱚᱨᱚᱢ ᱜᱩᱨᱩ ᱠᱟᱱ ᱛᱟᱠᱚᱣᱟ ᱠᱚ ᱡᱮᱱ ᱨᱮᱱ, ᱩᱱᱠᱩ ᱥᱟᱶᱛᱮ ᱟᱞᱮ ᱞᱮ ᱥᱚᱢᱡᱷᱚᱛᱟ ᱠᱮᱫᱟ, ᱢᱮᱛᱟᱣᱟᱜ ᱠᱚᱣᱟᱞᱮ ᱡᱮ ᱮᱠᱷᱚᱱ ᱵᱟᱹᱲᱤᱡ ᱟᱠᱚ ᱮᱴᱟᱜ ᱦᱚᱲ ᱟᱨ ᱥᱟᱱᱛᱟᱲ ᱟᱹᱫᱤᱵᱟᱹᱥᱤ ᱯᱮ ᱫᱚᱥ ᱠᱚ ᱠᱷᱟᱱ ᱟᱞᱮ ᱵᱟᱝᱞᱮ ᱵᱟᱨᱫᱟᱥᱟ, ᱚᱱᱟᱛᱮ ᱟᱯᱮ ᱨᱮᱱ ᱦᱚᱲ ᱥᱟᱢᱵᱲᱟᱣ ᱠᱚᱯᱮ᱾ ᱛᱚ ᱚᱸᱰᱮ ᱠᱷᱚᱱ ᱜᱮ ᱩᱱᱠᱩ ᱥᱟᱹᱫᱷᱩ ᱢᱟᱦᱟᱨᱟᱡᱽ ᱫᱚᱠᱚ ᱯᱨᱚᱪᱟᱨ ᱯᱨᱚᱥᱟᱨ ᱠᱮᱫᱟ, ᱜᱚᱴᱟ ᱫᱩᱱᱤᱭᱟᱹ ᱨᱮᱭᱟᱜ ᱥᱮᱸᱜᱮᱞ ᱠᱚ ᱤᱬᱤᱡ ᱠᱮᱫᱟ᱾ ᱢᱮᱱᱠᱷᱟᱱ ᱱᱮᱥ ᱦᱚᱸ ᱛᱤᱱᱨᱮ 28 ᱰᱤᱥᱮᱢᱵᱚᱨ ᱦᱤᱞᱳᱜ